ᱟᱨ ᱥᱟᱹᱜᱩᱱ ᱥᱮᱛᱟᱜ ᱥᱟᱱᱟᱢ ᱠᱚᱜᱮ ᱤᱧ ᱯᱟᱥᱴᱟ ᱥᱮᱱ ᱠᱷᱚᱱ᱾ ᱟᱹᱰᱤ ᱫᱤᱱ ᱠᱷᱚᱱ ᱵᱞᱚᱜ ᱵᱟᱹᱧ ᱵᱮᱱᱟᱣ ᱠᱟᱜᱼᱟ, ᱛᱮᱦᱮᱧ ᱫᱚ ᱵᱞᱚᱜ ᱵᱮᱱᱟᱣ ᱦᱩᱭᱩᱜ ᱠᱟᱱᱟ᱾ ᱟᱨ ᱱᱚᱜᱼᱚ ᱱᱚᱝᱠᱟ ᱨᱮᱰᱤ ᱦᱩᱭᱱᱟ ᱵᱮᱨᱮᱫ ᱵᱟᱲᱟ ᱠᱟᱛᱮᱫ᱾ ᱟᱨ ᱚᱱᱠᱟ ᱨᱮᱰᱤ ᱠᱟᱛᱮᱫ ᱚᱠᱟᱛᱤᱧ ᱪᱟᱞᱟᱜᱼᱟ ᱞᱟᱹᱭ ᱯᱮᱥᱮ? ᱥᱮᱛᱟᱜ ᱥᱮᱛᱟᱜ ᱰᱤᱭᱩᱴᱤᱧ ᱪᱟᱞᱟᱜᱼᱟ, ᱚᱱᱟ ᱠᱷᱟᱹᱛᱤᱨ ᱥᱟᱡᱟᱣ ᱦᱩᱭ ᱠᱟᱹᱱᱟᱹᱧ᱾ ᱟᱨ ᱱᱤᱛᱚᱜ ᱫᱚ ᱰᱤᱭᱩᱴᱤ ᱜᱮ ᱵᱟᱹᱠᱤ ᱢᱮᱱᱟᱜᱼᱟ᱾ ᱪᱟᱞᱟᱜ ᱟᱹᱧ 6:30 ᱵᱟᱡᱮ ᱦᱩᱭ ᱞᱮᱱᱠᱷᱟᱡ᱾ ᱛᱮᱦᱮᱧ ᱫᱚ ᱢᱚᱨᱱᱤᱝ ᱰᱤᱭᱩᱴᱤ ᱠᱟᱱ ᱛᱤᱧᱟᱹ᱾ ᱟᱨ ᱟᱹᱰᱤ ᱫᱤᱱ ᱠᱷᱚᱱ ᱵᱞᱚᱜ ᱵᱟᱹᱧ ᱵᱮᱱᱟᱣ ᱟᱠᱟᱫ ᱛᱚ, ᱟᱫᱚᱧ ᱞᱟᱹᱭᱮᱫᱼᱟ ᱦᱟᱯᱮ ᱥᱮ ᱠᱟᱹᱴᱤᱡ ᱤᱧ ᱵᱮᱱᱟᱣᱟ᱾ ᱱᱩᱭ ᱦᱚᱸ ᱤᱧ ᱥᱟᱞᱟᱜ ᱜᱮ ᱛᱮᱦᱮᱧ ᱫᱚ ᱵᱮᱨᱮᱫ ᱧᱚᱜ ᱠᱟᱱᱟ, ᱪᱮᱫᱟᱜ ᱥᱮ ᱨᱩᱢ ᱨᱮ ᱫᱟᱜ ᱵᱟᱭ ᱦᱤᱡᱩᱜ ᱠᱟᱱᱟ, ᱚᱱᱟ ᱠᱷᱟᱹᱛᱤᱨ ᱵᱮᱨᱮᱫ ᱧᱚᱜ ᱠᱟᱛᱮ ᱫᱩᱲᱩᱵ ᱠᱟᱱᱟ᱾ ᱧᱮᱞᱮ ᱠᱟᱱᱟ ᱪᱮᱫ ᱞᱮᱠᱟ ᱧᱮᱞᱚᱜ ᱠᱟᱱᱟ, ᱤᱭᱟᱹ ᱞᱮᱠᱟ ᱛᱟᱹᱨᱩᱵ ᱞᱮᱠᱟ ᱩᱵ ᱠᱚᱛᱮ᱾ ᱚᱱᱠᱟᱜᱮ ᱨᱮᱰᱤ ᱵᱟᱲᱟ᱾ ᱟᱨ ᱛᱮᱦᱮᱧ ᱫᱚ ᱱᱚᱛᱮ ᱫᱚ ᱫᱚᱢᱮ ᱥᱤᱛᱩᱝ ᱠᱟᱜᱼᱟᱭ, ᱥᱤᱛᱩᱝ ᱜᱮ ᱵᱩᱡᱷᱟᱹᱜ ᱠᱟᱱᱟ, ᱯᱩᱨᱟᱹ ᱩᱫᱽᱜᱟᱹᱨ ᱜᱮ᱾ ᱯᱷᱮᱱ ᱦᱚᱸ ᱪᱟᱞᱟᱜ ᱠᱟᱱ ᱨᱮᱦᱚᱸ ᱚᱱᱮ ᱚᱱᱠᱟ ᱟᱹᱰᱤ ᱵᱟᱹᱭ ᱵᱟᱹᱭ ᱪᱟᱞᱟᱜ ᱠᱟᱱᱟ ᱯᱷᱮᱱ ᱦᱚᱸ, ᱪᱮᱫ ᱮᱢ ᱢᱮᱱᱟ, ᱪᱤᱠᱟᱹᱭᱟᱢ? ᱚᱱᱠᱟᱜᱮ᱾ ᱟᱨ ᱴᱷᱤᱠ ᱜᱮᱭᱟ ᱛᱚᱵᱮ, ᱟᱨ ᱫᱷᱤᱱᱟᱹᱝ ᱛᱤ ᱨᱮᱭᱟᱜ ᱤᱧ ᱦᱤᱡᱩᱜ ᱠᱟᱱ ᱛᱟᱵᱚᱱᱟ, ᱮᱱᱠᱷᱟᱱ ᱫᱚ ᱫᱷᱤᱱᱟᱹᱝ ᱦᱚᱸ ᱪᱮᱫ ᱠᱟᱛᱮ ᱵᱞᱚᱜ ᱜᱮ ᱛᱮᱦᱮᱧ ᱫᱚ ᱵᱮᱱᱟᱣ ᱦᱩᱭᱩᱜᱼᱟ ᱦᱟᱸᱜ᱾ ᱟᱨ ᱰᱟᱱᱥ ᱯᱷᱟᱱᱥ ᱠᱚᱫᱚ ᱫᱤᱱ ᱛᱤᱱ ᱮᱢ ᱰᱟᱱᱥᱟ, ᱰᱟᱱᱥᱟ᱾ ᱛᱚ ᱥᱚᱪᱟᱭᱮᱫ ᱟᱹᱧ, ᱟᱨ ᱛᱮᱦᱮᱧ ᱫᱚᱧ ᱞᱟᱹᱭᱮᱫ ᱛᱟᱦᱮᱱ ᱠᱤ ᱫᱟᱬᱟᱱ ᱞᱤᱧ ᱪᱟᱞᱟᱜᱼᱟ᱾ ᱰᱤᱭᱩᱴᱤ ᱠᱷᱚᱱ ᱦᱮᱡ ᱠᱟᱛᱮ ᱛᱤᱨᱤᱧ ᱦᱤᱡᱩᱜ ᱠᱟᱱᱟ ᱦᱟᱸᱜ, 1 ᱵᱟᱡᱮ ᱠᱚᱥᱮᱫ᱾ ᱯᱟᱨ 1 ᱵᱟᱡᱮ ᱚᱠᱛᱚ ᱫᱚ ᱵᱟᱹᱞᱤᱧ ᱪᱟᱞᱟᱜᱼᱟ, ᱤᱱᱠᱟᱹ 4 ᱵᱟᱡᱮ ᱠᱚᱥᱮᱫ ᱞᱤᱧ ᱪᱟᱞᱟᱜᱼᱟ, ᱚᱱᱛᱮ ᱢᱚᱞ ᱥᱮᱫ ᱞᱤᱧ ᱫᱟᱬᱟ ᱟᱹᱜᱩᱭᱟ᱾ ᱛᱚ ᱧᱮᱞ ᱯᱮ ᱦᱟᱸᱜ ᱛᱮᱦᱮᱧᱟᱜ ᱵᱞᱚᱜ, ᱟᱹᱰᱤ ᱤᱱᱴᱟᱨᱮᱥᱴᱤᱝ ᱵᱞᱚᱜ ᱦᱤᱡᱩᱜ ᱠᱟᱱᱟ᱾ ᱪᱮᱫ ᱱᱟ? ᱪᱮᱫ ᱵᱞᱚᱜ ᱠᱚ ᱞᱟᱹᱭᱟ? ᱱᱤᱠᱩ ᱵᱞᱚᱜ᱾ ᱪᱮᱫ ᱵᱞᱚᱜ ᱞᱟᱹᱭ ᱤᱭᱟᱹ? ᱪᱮᱫ ᱵᱞᱚᱜ? ᱢᱚᱞ, ᱪᱮᱫ ᱢᱚᱞ? ᱟᱪᱪᱷᱟ, ᱡᱟᱦᱟᱱ ᱢᱚᱞ ᱜᱮ, ᱤᱧ ᱵᱟᱹᱧ ᱵᱟᱲᱟᱭᱟ ᱚᱱᱟ ᱧᱩᱛᱩᱢ, ᱵᱟᱹᱧ ᱪᱟᱞᱟᱣ ᱠᱟᱱᱟ, ᱯᱮᱦᱞᱤ ᱵᱟᱨᱤᱧ ᱪᱟᱞᱟᱜ ᱞᱟᱹᱜᱤᱫ᱾ ᱚᱱᱟ ᱠᱷᱟᱹᱛᱤᱨ ᱡᱚᱠᱷᱚᱱ ᱦᱟᱸᱜ ᱤᱧ ᱥᱮᱴᱮᱨᱚᱜᱼᱟ ᱥᱮ ᱚᱱᱟ ᱢᱚᱞ, ᱫᱮᱠᱷᱟᱣ ᱯᱮᱭᱟᱹᱧ ᱦᱟᱸᱜ᱾ ᱴᱷᱤᱠ ᱜᱮᱭᱟ, ᱛᱚᱵᱮ ᱱᱤᱛᱚᱜ ᱫᱚ ᱴᱟᱭᱤᱢ ᱦᱩᱭᱱᱟ ᱟᱨ ᱤᱧ ᱫᱩᱧ ᱪᱟᱞᱟᱜ ᱠᱟᱱ ᱛᱟᱵᱚᱱᱟ ᱟᱨ ᱫᱷᱤᱱᱟᱹᱝ ᱦᱟᱸᱜ ᱧᱟᱯᱟᱢᱟᱵᱚᱱ 1 ᱵᱟᱡᱮ᱾ ᱛᱮᱦᱮᱧ ᱫᱚ ᱱᱤᱛᱚᱜ 4ᱴᱟ ᱵᱟᱡᱟᱣᱮᱱᱟ ᱟᱨ ᱥᱤᱛᱩᱝ ᱠᱟᱜ ᱜᱮᱭᱟ, ᱯᱟᱨ ᱟᱨ ᱱᱤᱛᱚᱜ ᱤᱧ ᱡᱟᱹᱯᱤᱫ ᱮᱵᱷᱮᱱ ᱠᱟᱹᱱᱟᱹᱧ, ᱪᱮᱫᱟᱜ ᱥᱮ ᱱᱟᱭᱤᱴ ᱰᱤᱭᱩᱴᱤ ᱛᱤᱧ ᱛᱟᱦᱮᱸ ᱞᱮᱱᱟ᱾ ᱱᱤᱛᱚᱜ ᱡᱟᱹᱯᱤᱫ ᱮᱵᱷᱮᱱ ᱠᱟᱛᱮ, ᱩᱢ ᱵᱟᱲᱟ ᱠᱟᱛᱮ, ᱱᱤᱛᱚᱜ ᱢᱟᱱᱮ ᱯᱷᱨᱮᱥ ᱦᱚᱸ ᱵᱟᱭ ᱧᱮᱞᱚᱜ ᱠᱟᱱᱟ, ᱯᱩᱨᱟᱹ ᱯᱷᱨᱮᱥ ᱦᱚᱸ ᱵᱟᱭ ᱵᱩᱡᱷᱟᱹᱜ ᱠᱟᱱᱟ, ᱪᱮᱫᱟᱜ ᱥᱮ ᱱᱟᱭᱤᱴ ᱰᱤᱭᱩᱴᱤ ᱦᱚᱞᱟ ᱪᱟᱞᱟ ᱮᱱᱤᱡ ᱯᱮᱥᱮᱱᱴ ᱠᱚ ᱦᱮᱡ ᱮᱱᱟ, ᱮᱱᱤᱡ ᱯᱮᱥᱮᱱᱴ ᱠᱚ ᱦᱮᱡ ᱮᱱᱟ, ᱯᱩᱨᱟᱹ ᱧᱩᱛ ᱛᱮ ᱨᱟᱛ ᱵᱷᱚᱨ ᱠᱷᱟᱹᱞᱤ ᱪᱟᱞᱟᱣ ᱛᱟᱲᱟᱢ ᱛᱟᱲᱟᱢ ᱛᱮ ᱞᱟᱸᱜᱟ ᱪᱟᱵᱟᱭᱮᱱᱟᱞᱮ᱾ ᱮᱱᱤ ᱯᱮᱥᱮᱱᱴ ᱟᱹᱰᱤ ᱫᱤᱠᱠᱟᱛ, ᱱᱟᱭᱤᱴ ᱨᱮ 24 ᱟᱣᱟᱨᱥ ᱮᱢ ᱰᱤᱭᱩᱴᱤᱭᱟ᱾ ᱯᱷᱮᱨ ᱟᱨ ᱚᱱᱠᱟ ᱦᱚᱸ ᱦᱚᱞᱟ ᱥᱴᱟᱯ ᱵᱟᱠᱚ ᱛᱟᱦᱮᱸ ᱞᱮᱱᱟ, ᱯᱟᱨ ᱪᱟᱨ ᱪᱟᱨ ᱯᱮᱥᱮᱱᱴ ᱠᱚ ᱮᱢᱟᱫ ᱞᱮ ᱛᱟᱦᱮᱱ ᱟᱭᱥᱤᱭᱩ ᱨᱮ, ᱟᱨ ᱦᱟᱞᱟᱛ ᱠᱷᱟᱨᱟᱯ ᱮᱱ ᱛᱟᱞᱮᱭᱟ ᱩᱱᱠᱩ ᱠᱚ ᱤᱭᱟᱹ ᱠᱷᱟᱹᱛᱤᱨ ᱛᱮ, ᱪᱮᱫᱟᱜ ᱥᱮ ᱡᱚᱛᱚ ᱜᱩᱰ ᱯᱷᱨᱟᱭᱰᱮ ᱛᱟᱦᱮᱸ ᱞᱮᱱᱟ ᱛᱚ, ᱚᱱᱠᱟ ᱡᱚᱛᱚ ᱦᱚᱲ ᱠᱷᱨᱤᱥᱴᱟᱱ ᱠᱚᱠᱚ ᱪᱷᱩᱴᱤ ᱨᱮᱠᱚ ᱪᱟᱞᱟᱣ ᱞᱮᱱ ᱛᱟᱦᱮᱸᱫ, ᱡᱚᱛᱚ ᱥᱴᱟᱯ ᱢᱚᱛᱚ ᱪᱷᱩᱴᱤ ᱠᱚ ᱮᱢᱟᱫ ᱠᱚ ᱛᱟᱦᱮᱸᱫ᱾ ᱚᱱᱠᱟ ᱜᱮ ᱮᱢ ᱪᱤᱠᱟᱹᱭᱟ, ᱡᱚᱛᱚ ᱦᱚᱲᱟᱜ ᱜᱮ ᱯᱚᱨᱚᱵᱽ ᱛᱟᱦᱮᱱᱟ, ᱮᱱᱠᱷᱟᱱ ᱪᱟᱞᱟᱣᱮᱱᱟ ᱠᱚ ᱟᱯᱱᱟ ᱟᱯᱱᱟ ᱯᱚᱨᱚᱵᱽ ᱨᱮ᱾ ᱮᱱᱠᱷᱟᱱ ᱟᱹᱰᱤ ᱮᱴᱟᱜ ᱜᱮ ᱵᱩᱡᱷᱟᱹᱜ ᱠᱟᱱᱟ᱾ ᱯᱟᱨ ᱤᱧ ᱞᱟᱹᱭᱮᱫᱼᱟ, ᱪᱚᱞᱚ ᱛᱮᱦᱮᱧ ᱪᱮᱫ ᱦᱚᱸ ᱵᱟᱹᱧ ᱪᱤᱠᱟᱹᱭᱟ, ᱛᱮᱦᱮᱧ ᱫᱚ ᱱᱤᱝᱠᱟᱹ ᱜᱮ ᱢᱮᱱᱟᱜ ᱜᱮᱭᱟ, ᱵᱞᱚᱜ ᱵᱮᱱᱟᱣ ᱦᱩᱭᱩᱜᱼᱟ᱾ ᱟᱨ ᱚᱱᱠᱟ ᱜᱮ ᱢᱮᱫ ᱠᱚ ᱵᱟᱯᱮ ᱧᱮᱞᱮᱫᱼᱟ, ᱯᱷᱩᱞᱟᱹᱣ ᱯᱷᱩᱞᱟᱹᱣ ᱜᱮ ᱧᱮᱞᱚᱜ ᱠᱟᱱᱟ, ᱡᱟᱹᱯᱤᱫ ᱵᱟᱹᱧ ᱵᱷᱟᱜᱟᱣ ᱠᱟᱱᱟ᱾ ᱟᱨ ᱧᱤᱫᱟᱹ ᱡᱩᱫᱤ ᱵᱟᱢ ᱡᱟᱹᱯᱤᱫᱟ, ᱢᱤᱫ ᱰᱚᱸᱰᱮᱠ ᱦᱚᱸ ᱡᱩᱫᱤ ᱵᱟᱢ ᱡᱟᱹᱯᱤᱫᱟ, ᱮᱱᱠᱷᱟᱱ ᱫᱚ ᱵᱮᱥ ᱵᱟᱭ ᱵᱩᱡᱷᱟᱹᱜᱼᱟ᱾ ᱟᱨ ᱥᱤᱧ ᱢᱟᱨᱥᱟᱞ ᱢᱟ ᱡᱟᱹᱯᱤᱫ ᱚᱱᱠᱟ ᱵᱟᱭ ᱵᱩᱡᱷᱟᱹᱜᱼᱟ ᱯᱷᱩᱨᱛᱤ, ᱡᱟᱦᱟᱸ ᱞᱮᱠᱟ ᱧᱤᱫᱟᱹᱢ ᱡᱟᱹᱯᱤᱫᱟ᱾ ᱪᱤᱠᱟᱹᱭᱟᱢ, ᱟᱨ ᱟᱭᱥᱤᱭᱩ ᱨᱮ ᱰᱤᱭᱩᱴᱤ ᱠᱷᱟᱱ ᱫᱚ ᱡᱟᱹᱯᱤᱫ ᱠᱚᱫᱚ ᱚᱴᱟᱝ ᱪᱟᱵᱟᱜᱼᱟ, ᱪᱮᱫᱟᱜ ᱥᱮ ᱚᱱᱟ ᱨᱮ ᱵᱟᱞᱮ ᱡᱟᱹᱯᱤᱫ ᱵᱟᱲᱟᱭᱟ᱾ ᱟᱭᱥᱤᱭᱩ ᱨᱮᱫᱚ ᱠᱨᱤᱴᱤᱠᱮᱞ ᱯᱮᱥᱮᱱᱴ ᱠᱚ ᱛᱟᱦᱮᱱᱟ ᱥᱮ, ᱚᱱᱟ ᱠᱷᱟᱹᱛᱤᱨ᱾ ᱟᱨ ᱱᱚᱜᱼᱚ ᱱᱚᱝᱠᱟ᱾ ᱟᱨ ᱱᱚᱛᱮ ᱨᱮ ᱱᱟᱹᱠᱤᱡᱚᱜ ᱠᱟᱱᱟ, ᱥᱟᱡᱟᱜ ᱠᱟᱱᱟᱭ, ᱚᱠᱟ ᱛᱮᱪᱚ ᱪᱟᱞᱟᱜᱼᱟᱭ, ᱫᱤᱱ ᱜᱮ ᱱᱟᱹᱠᱤᱡ ᱯᱟᱨᱪᱷᱟᱜᱼᱟ᱾ ᱦᱟᱱᱛᱮ ᱱᱟᱛᱮ ᱩᱢᱩᱜ ᱯᱟᱪᱮᱫ ᱪᱟᱞᱟᱜᱼᱟ, ᱵᱟᱭ ᱩᱢ ᱠᱟᱱᱟ᱾ ᱚᱱᱠᱟᱜᱮ᱾ ᱚᱱᱠᱟ᱾ ᱪᱮᱫ ᱦᱚᱸ ᱦᱚᱸ ᱵᱟᱝ ᱠᱷᱟᱥ ᱫᱚ, ᱱᱚᱝᱠᱟ ᱜᱮ ᱟᱹᱞᱤᱧ ᱫᱚ᱾ ᱟᱨ ᱛᱮᱦᱮᱧ ᱫᱚ ᱱᱤᱝᱠᱟᱹᱱᱟᱜ ᱜᱮ ᱵᱞᱚᱜ ᱤᱧ ᱞᱟᱹᱭᱟ᱾ ᱪᱚᱞᱚ, ᱟᱹᱰᱤ ᱫᱤᱱ ᱠᱷᱚᱱ ᱵᱞᱚᱜ ᱵᱟᱭ ᱵᱮᱱᱟᱣ ᱦᱩᱭ ᱠᱟᱱᱟ, ᱵᱞᱚᱜ ᱵᱮᱱᱟᱣ ᱦᱩᱭᱩᱜ ᱠᱟᱱᱟ᱾ ᱟᱨ ᱱᱚᱜᱼᱚ ᱱᱚᱝᱠᱟ ᱱᱤᱛᱚᱜ ᱟᱨᱦᱚᱸ ᱰᱤᱭᱩᱴᱤ ᱪᱟᱞᱟᱣ ᱦᱩᱭᱩᱜ ᱛᱤᱧᱟᱹ, ᱱᱟᱭᱤᱴ ᱰᱤᱭᱩᱴᱤ ᱢᱮᱱᱟᱜ ᱛᱤᱧᱟᱹ ᱜᱟᱯᱟ ᱚᱯᱷ ᱛᱤᱧ᱾ ᱯᱷᱮᱨ ᱪᱤᱠᱟᱹᱭᱟᱢ, ᱠᱟᱹᱢᱤ ᱦᱚᱲ ᱫᱚ ᱠᱟᱹᱢᱤ ᱜᱮ ᱪᱟᱞᱟᱣ ᱦᱩᱭᱩᱜᱼᱟ, ᱫᱟᱬᱟᱱ ᱠᱚ ᱵᱟᱝᱟ, ᱪᱮᱫ ᱦᱚᱸ ᱵᱟᱝ᱾ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱠᱩᱥᱤᱭᱟᱜ ᱠᱷᱟᱱ ᱯᱮ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱠᱟᱜ ᱯᱮ ᱪᱮᱱᱮᱞ ᱛᱤᱧ᱾ ᱟᱨ ᱤᱱᱠᱟᱹ ᱜᱮ ᱟᱯᱮ ᱠᱚᱣᱟᱜ ᱥᱟᱯᱳᱨᱴ ᱡᱩᱫᱤ ᱛᱟᱦᱮᱱ ᱠᱷᱟᱱ ᱟᱜᱮ ᱢᱟᱲᱟᱝ ᱥᱮᱫ ᱤᱧ ᱛᱟᱲᱟᱢ ᱫᱟᱲᱮᱭᱟᱜᱼᱟ, ᱵᱷᱟᱹᱜᱤ ᱵᱩᱡᱷᱟᱹᱜᱼᱟ ᱠᱤ ᱚᱰᱤᱭᱮᱱᱥ ᱠᱚᱠᱚ ᱧᱮᱞ ᱵᱟᱲᱟᱭᱮᱫ ᱛᱤᱧᱟᱹ᱾ ᱴᱷᱤᱠ ᱜᱮᱭᱟ ᱛᱟᱦᱞᱮ, ᱪᱚᱞᱚ ᱵᱟᱭ ᱵᱟᱭ᱾ ᱱᱤᱛᱚᱜ ᱫᱚ ᱯᱷᱤᱨ ᱜᱟᱯᱟ ᱵᱚᱱ ᱧᱟᱯᱟᱢᱟ ᱱᱮᱠᱥᱴ ᱵᱞᱚᱜ ᱨᱮ᱾